ᱥᱟᱱᱟᱢ ᱠᱚ ᱡᱚᱦᱟᱨ, ᱡᱚᱭ ᱢᱟᱹᱥᱤ᱾ ᱟᱭᱢᱟ ᱯᱨᱚᱪᱟᱨᱚᱠ ᱱᱚᱣᱟ ᱠᱚ ᱨᱚᱲᱟ ᱡᱮ ᱯᱟᱹᱛᱭᱟᱹᱣ ᱥᱚᱢᱚᱭ ᱨᱮ ᱥᱚᱱᱚᱛ ᱡᱤᱣᱤ ᱟᱵᱚᱨᱮ ᱵᱟᱭ ᱦᱤᱡᱩᱜ ᱠᱟᱱᱟ᱾ ᱱᱚᱣᱟ ᱞᱟᱹᱜᱤᱫ ᱯᱨᱟᱨᱛᱷᱱᱟ ᱨᱮᱭᱟᱜ ᱡᱚᱨᱩᱨᱤ, ᱩᱯᱚᱵᱟᱥ ᱨᱮᱭᱟᱜ ᱡᱚᱨᱩᱨᱤ, ᱯᱨᱚᱵᱷᱩ ᱨᱮᱱ ᱦᱚᱲ ᱠᱚ ᱴᱷᱮᱱ ᱠᱷᱚᱱᱟᱜ ᱚᱵᱷᱤᱥᱮᱠ ᱨᱮᱭᱟᱜ ᱡᱚᱨᱩᱨᱤ᱾ ᱵᱟᱭᱵᱮᱞ ᱪᱮᱫ ᱥᱟᱹᱨᱤᱜᱮ ᱱᱚᱝᱠᱟᱭ ᱨᱚᱲᱟ? ᱛᱚ ᱱᱚᱣᱟ ᱤᱫᱤ ᱠᱟᱛᱮ ᱟᱨ ᱟᱭᱢᱟ ᱯᱨᱚᱪᱟᱨᱚᱠ ᱠᱚ ᱱᱚᱣᱟ ᱤᱫᱤ ᱠᱟᱛᱮ ᱛᱮᱦᱮᱧ ᱵᱷᱩᱞ ᱥᱤᱠᱷᱱᱟᱹᱛ ᱠᱚ ᱮᱢᱟ ᱠᱚᱣᱟ᱾ ᱢᱮᱱᱠᱷᱟᱱ ᱟᱵᱚ ᱥᱟᱱᱟᱢ ᱠᱚ ᱵᱟᱰᱟᱭ ᱡᱚᱨᱩᱨᱤ ᱠᱟᱱᱟ ᱡᱮ ᱛᱮᱦᱮᱧ ᱡᱩᱫᱤ ᱢᱤᱫᱴᱟᱝ ᱯᱨᱚᱪᱟᱨᱚᱠ ᱟᱵᱚ ᱠᱚ ᱥᱚᱱᱫᱚᱨᱵᱷᱚ ᱚᱱᱩᱡᱟᱭᱤ, ᱵᱟᱭᱵᱮᱞ ᱨᱮᱭᱟᱜ ᱥᱤᱫᱷᱟᱱᱛᱚ ᱚᱱᱩᱡᱟᱭᱤ ᱡᱩᱫᱤ ᱟᱵᱚ ᱠᱚ ᱥᱚᱱᱚᱛ ᱟᱛᱢᱟ ᱵᱟᱵᱚᱫ ᱛᱮ ᱵᱟᱠᱚ ᱥᱤᱠᱷᱟᱹᱣ ᱵᱚᱱᱟ, ᱛᱟᱦᱚᱞᱮ ᱩᱱᱤᱭᱟᱜ ᱥᱤᱠᱷᱱᱟᱹᱛ ᱨᱮ ᱟᱵᱚ ᱠᱚ ᱥᱟᱵᱫᱷᱟᱱ ᱛᱟᱦᱮᱱ ᱡᱚᱨᱩᱨᱤ ᱠᱟᱱᱟ᱾ ᱟᱭᱢᱟ ᱯᱨᱚᱪᱟᱨᱚᱠ ᱱᱚᱣᱟ ᱥᱤᱠᱷᱱᱟᱹᱛ ᱨᱮ ᱢᱚᱡᱽᱵᱩᱛ ᱢᱮᱱᱟᱜ ᱠᱚᱣᱟ ᱡᱮ ᱵᱤᱥᱮᱥ ᱥᱚᱢᱚᱭ ᱨᱮ ᱥᱚᱱᱚᱛ ᱟᱛᱢᱟ ᱟᱵᱚᱨᱮ ᱵᱟᱭ ᱦᱤᱡᱩᱜ ᱠᱟᱱᱟ᱾ ᱚᱱᱟ ᱢᱮᱱᱛᱮ ᱢᱤᱫᱴᱟᱝ ᱵᱚᱪᱚᱱ ᱠᱚ ᱠᱳᱴᱟ, ᱡᱟᱦᱟᱸ ᱫᱚ ᱟᱯᱚᱥᱛᱚᱞ ᱯᱩᱛᱷᱤ ᱨᱮᱭᱟᱜ 19 ᱨᱮᱭᱟᱜ 2᱾ ᱱᱚᱣᱟ ᱯᱚᱫ ᱫᱮᱠᱷᱟᱣ ᱠᱟᱛᱮ ᱱᱚᱣᱟ ᱠᱚ ᱢᱮᱱᱟ ᱡᱮ, ᱧᱮᱞ ᱯᱮ, ᱱᱚᱰᱮ ᱮᱯᱷᱮᱥᱩᱥ ᱨᱮᱱ ᱵᱤᱥᱣᱟᱥᱤ ᱠᱚ ᱵᱤᱥᱣᱟᱥ ᱡᱚᱠᱷᱟᱜ ᱨᱮ ᱥᱚᱱᱚᱛ ᱡᱤᱣᱤ ᱵᱟᱠᱚ ᱧᱟᱢ ᱞᱮᱫᱮᱭᱟ᱾ ᱢᱮᱱᱠᱷᱟᱱ ᱫᱩᱞᱟᱹᱲᱤ ᱵᱚᱭᱦᱟ ᱟᱨ ᱢᱤᱥᱨᱟ ᱠᱚ, ᱞᱟᱛᱟᱨ ᱯᱚᱫ ᱠᱚ ᱡᱩᱫᱤ ᱵᱚ ᱧᱮᱞᱟ, ᱮᱱᱠᱷᱟᱱ ᱵᱚ ᱵᱟᱰᱟᱭ ᱫᱟᱲᱮᱭᱟᱜᱼᱟ ᱡᱮ ᱱᱩᱠᱩ ᱡᱟᱦᱟᱸ ᱵᱚᱪᱚᱱ ᱠᱚ ᱠᱳᱴᱟ, ᱱᱚᱣᱟ ᱫᱚ ᱛᱤᱱᱟᱹᱝ ᱵᱷᱩᱞ ᱠᱟᱱᱟ ᱢᱮᱱᱛᱮ᱾ ᱱᱩᱠᱩ ᱵᱷᱨᱟᱱᱛᱚ ᱯᱨᱚᱪᱟᱨ ᱠᱚᱣᱟᱜ ᱱᱚᱣᱟ ᱵᱮᱢᱟᱨ ᱠᱟᱱ ᱛᱟᱠᱚᱣᱟ ᱡᱮ ᱢᱤᱫᱴᱟᱝ ᱵᱚᱪᱚᱱ ᱨᱟᱠᱟᱵ ᱠᱟᱛᱮ ᱟᱨ ᱩᱱᱠᱩ ᱯᱨᱚᱢᱟᱬ ᱥᱟᱱᱟ ᱠᱚᱣᱟ ᱟᱨ ᱟᱠᱚᱣᱟᱜ ᱥᱤᱫᱷᱟᱱᱛᱚ ᱨᱮ ᱡᱳᱨ ᱮᱢᱚᱜ ᱞᱟᱹᱜᱤᱫ ᱠᱚ ᱠᱩᱨᱩᱢᱩᱴᱩᱭᱟ ᱡᱮ ᱱᱚᱣᱟ ᱥᱟᱹᱦᱤ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱞᱟᱛᱟᱨ ᱥᱮᱱ ᱥᱟᱹᱦᱤ ᱞᱮᱠᱟᱛᱮ ᱟᱵᱚ ᱥᱟᱱᱟᱢ ᱠᱚ ᱯᱟᱲᱦᱟᱣ ᱨᱮᱭᱟᱜ ᱡᱚᱨᱩᱨᱤ ᱠᱟᱱᱟ ᱡᱮ ᱥᱟᱹᱨᱤᱜᱮ ᱚᱱᱟ ᱵᱤᱥᱚᱭ ᱫᱚ ᱛᱤᱱᱟᱹᱝ ᱡᱩᱠᱛᱤᱡᱩᱠᱛᱚ ᱥᱮ ᱚᱱᱟ ᱞᱟᱛᱟᱨ ᱥᱮᱱ ᱨᱮ ᱟᱨᱦᱚᱸ ᱪᱮᱫ ᱵᱤᱯᱚᱨᱤᱛ ᱵᱤᱥᱚᱭᱮ ᱥᱚᱫᱚᱨᱮᱜᱼᱟ ᱢᱮᱱᱛᱮ᱾ ᱯᱟᱹᱦᱤᱞ ᱛᱮ 19 ᱨᱮᱭᱟᱜ 1 ᱠᱷᱚᱱᱟᱜ 7 ᱫᱷᱟᱹᱵᱤᱡ ᱵᱚᱱ ᱯᱟᱲᱦᱟᱣᱟ᱾ ᱚᱸᱰᱮ ᱱᱚᱝᱠᱟ ᱞᱮᱠᱟ ᱚᱞ ᱟᱠᱟᱱᱟ, ᱟᱨ ᱱᱚᱝᱠᱟ ᱦᱩᱭᱮᱱᱟ, ᱟᱯᱚᱞᱚᱥ ᱠᱚᱨᱤᱱᱛᱷᱤ ᱨᱮ ᱛᱟᱦᱮᱸ ᱠᱟᱱ ᱨᱮᱜᱮ ᱯᱟᱣᱩᱞ ᱫᱚ ᱪᱮᱛᱟᱱ ᱫᱤᱥᱚᱢ ᱴᱚᱴᱷᱟ ᱛᱟᱞᱟᱛᱮ ᱫᱟᱬᱟ ᱤᱫᱤ ᱠᱟᱛᱮ ᱮᱯᱷᱮᱥᱩᱥ ᱛᱮᱭ ᱦᱮᱡ ᱮᱱᱟ᱾ ᱟᱨ ᱛᱤᱱ ᱦᱩᱰᱤᱡ ᱪᱮᱞᱟ ᱠᱚ ᱪᱚᱭ ᱧᱟᱢ ᱠᱮᱫ ᱠᱚᱣᱟ ᱟᱨᱮ ᱢᱮᱛᱟᱫ ᱠᱚᱣᱟ, ᱯᱟᱹᱛᱭᱟᱹᱣ ᱞᱮᱱ ᱨᱮ ᱥᱚᱱᱚᱛ ᱡᱤᱣᱤ ᱯᱮ ᱧᱟᱢ ᱠᱮᱫᱮᱭᱟ? ᱟᱫᱚ ᱠᱚ ᱢᱮᱛᱟᱫ ᱫᱮᱭᱟ, ᱥᱚᱱᱚᱛ ᱡᱤᱣᱤ ᱢᱮᱱᱟᱭᱟ ᱥᱮ ᱵᱟᱝ, ᱚᱱᱟ ᱫᱚ ᱟᱸᱡᱚᱢ ᱦᱚᱸ ᱵᱟᱞᱮ ᱟᱸᱡᱚᱢ ᱞᱟᱜᱼᱟ᱾ ᱠᱷᱟᱱ ᱜᱮ ᱢᱮᱱ ᱠᱮᱫᱟ, ᱮᱸᱰᱮᱠᱷᱟᱱ ᱚᱠᱟᱴᱟᱜ ᱛᱮᱯᱮ ᱵᱟᱯᱛᱤᱥᱢᱟᱭᱮᱱᱟ? ᱢᱮᱱ ᱠᱮᱫᱟ ᱠᱚ, ᱡᱚᱦᱚᱱ ᱨᱮᱭᱟᱜ ᱵᱟᱯᱛᱤᱥᱢᱟ ᱛᱮ᱾ ᱟᱫᱚ ᱯᱟᱣᱩᱞᱮ ᱢᱮᱱ ᱠᱮᱫᱟ, ᱡᱚᱦᱚᱱ ᱫᱚ ᱢᱚᱱ ᱟᱹᱪᱩᱨ ᱨᱮᱭᱟᱜ ᱵᱟᱯᱛᱤᱥᱢᱟ ᱛᱮ ᱵᱟᱯᱛᱤᱥᱢᱟ ᱞᱮᱫ ᱠᱚᱣᱟ, ᱫᱤᱥᱚᱢ ᱦᱚᱲᱮ ᱢᱮᱛᱟᱫ ᱠᱚᱛᱮ ᱟᱡ ᱛᱟᱭᱚᱢ ᱛᱮ ᱫᱟᱨᱟᱭ ᱠᱟᱹᱱᱤᱡ ᱨᱮ ᱡᱮᱢᱚᱱ ᱠᱚ ᱯᱟᱹᱛᱭᱟᱹᱣ ᱢᱮᱛᱟᱜ ᱢᱮ ᱡᱤᱥᱩ ᱨᱮᱜᱮ᱾ ᱟᱨ ᱚᱱᱠᱟ ᱠᱚ ᱟᱸᱡᱚᱢ ᱠᱮᱫ ᱠᱷᱟᱱ ᱯᱨᱚᱵᱷᱩ ᱡᱤᱥᱩ ᱧᱩᱛᱩᱢ ᱛᱮᱠᱚ ᱵᱟᱯᱛᱤᱥᱢᱟ ᱦᱚᱪᱚᱭᱮᱱᱟ᱾ ᱟᱨ ᱯᱟᱣᱩᱞ ᱩᱱᱠᱩᱭ ᱪᱟᱯᱚ ᱠᱮᱫ ᱠᱮᱠᱚ ᱠᱷᱟᱱ ᱥᱚᱱᱚᱛ ᱡᱤᱣᱤ ᱫᱚ ᱩᱱᱠᱩ ᱨᱮ ᱦᱮᱡ ᱮᱱᱟ ᱟᱨ ᱵᱩᱞᱤ ᱠᱚᱛᱮ ᱠᱚ ᱨᱚᱲ ᱠᱮᱫᱟ ᱟᱨ ᱠᱚ ᱱᱟᱹᱵᱤ ᱠᱮᱫᱟ᱾ ᱟᱨ ᱩᱱᱠᱩ ᱫᱚ ᱡᱚᱛᱚ ᱨᱮ 12 ᱜᱟᱱ ᱦᱮᱨᱮᱞ ᱦᱚᱯᱚᱱ ᱠᱚ ᱛᱟᱦᱮᱸ ᱠᱟᱱᱟ᱾ ᱱᱚᱰᱮ ᱫᱷᱮᱭᱟᱱ ᱮᱢᱚᱜ ᱨᱮᱭᱟᱜ ᱵᱤᱥᱚᱭ ᱱᱚᱣᱟ ᱠᱟᱱᱟ ᱡᱮ ᱱᱚᱰᱮ ᱡᱟᱦᱟᱸ ᱮᱯᱷᱮᱥᱩᱥ ᱨᱮᱱ ᱵᱤᱥᱮᱥᱤᱠᱟᱹ ᱵᱟᱝᱢᱟ ᱪᱮᱞᱟ ᱠᱚ, ᱪᱮᱫ ᱱᱩᱠᱩᱣᱟᱜ ᱵᱤᱥᱮᱥ ᱥᱟᱹᱦᱤ ᱛᱟᱦᱮᱸ ᱠᱟᱱᱟ? ᱢᱮᱱᱠᱷᱟᱱ ᱡᱮᱛᱮ ᱵᱮᱲᱮ ᱱᱚᱣᱟ ᱨᱮᱭᱟᱜ ᱜᱮ 4 ᱯᱚᱫ ᱵᱚ ᱯᱟᱲᱦᱟᱣᱟ, ᱚᱸᱰᱮ ᱥᱟᱯᱷᱟ ᱥᱟᱯᱷᱟ ᱵᱚ ᱵᱟᱰᱟᱭ ᱫᱟᱲᱮᱭᱟᱜ ᱠᱟᱱᱟ ᱡᱮ ᱱᱩᱠᱩ ᱫᱚ ᱡᱤᱥᱩ ᱢᱟᱹᱥᱤ ᱨᱮᱫᱚ ᱵᱟᱠᱚ ᱯᱟᱹᱛᱭᱟᱹᱣ ᱞᱮᱱᱟ᱾ ᱟᱨ ᱚᱸᱰᱮ ᱚᱞ ᱟᱠᱟᱱᱟ, ᱟᱫᱚ ᱯᱟᱹᱣᱞᱮ ᱢᱮᱱ ᱠᱮᱫᱟ, ᱡᱚᱦᱚᱱ ᱫᱚ ᱢᱚᱱ ᱟᱹᱪᱩᱨ ᱨᱮᱭᱟᱜ ᱵᱟᱯᱛᱤᱥᱢᱟ ᱛᱮ ᱵᱟᱯᱛᱤᱥᱢᱟ ᱞᱮᱫ ᱠᱚᱣᱟ, ᱫᱤᱥᱚᱢ ᱦᱚᱲᱮ ᱢᱮᱛᱟᱫ ᱠᱚᱛᱮ ᱟᱡ ᱛᱟᱭᱚᱢ ᱛᱮ ᱫᱟᱨᱟᱭ ᱠᱟᱹᱱᱤᱡ ᱨᱮ ᱡᱮᱢᱚᱱ ᱠᱚ ᱯᱟᱹᱛᱭᱟᱹᱜ, ᱢᱮᱛᱟᱜ ᱢᱮ ᱡᱤᱥᱩ ᱨᱮᱜᱮ᱾ ᱛᱚ ᱱᱩᱠᱩ ᱫᱚ ᱡᱤᱥᱩ ᱢᱟᱹᱥᱤ ᱨᱮᱫᱚ ᱵᱟᱠᱚ ᱯᱟᱹᱛᱭᱟᱹᱣ ᱞᱮᱱᱟ, ᱢᱮᱱᱠᱷᱟᱱ ᱡᱚᱦᱚᱱᱟᱜ ᱡᱟᱦᱟᱸ ᱫᱚ ᱢᱚᱱ ᱟᱹᱪᱩᱨ ᱨᱮᱭᱟᱜ ᱵᱟᱯᱛᱤᱥᱢᱟ ᱛᱮ ᱱᱩᱠᱩ ᱫᱚ ᱵᱟᱯᱛᱤᱥᱢᱟ ᱞᱮᱱᱟ ᱟᱨ ᱱᱩᱠᱩ ᱫᱚ ᱠᱮᱵᱚᱞ ᱢᱚᱱ ᱠᱚ ᱟᱹᱪᱩᱨ ᱞᱮᱫᱼᱟ, ᱢᱮᱱᱠᱷᱟᱱ ᱡᱤᱥᱩ ᱢᱟᱹᱥᱤ ᱫᱚ ᱵᱟᱵᱟᱧᱪᱟᱣᱤᱡ ᱢᱮᱱᱛᱮ ᱵᱟᱠᱚ ᱟᱸᱜᱚᱪ ᱞᱮᱫᱮᱭᱟ᱾ ᱫᱚ ᱱᱚᱣᱟ ᱤᱫᱤ ᱠᱟᱛᱮ ᱡᱩᱫᱤ ᱵᱚ ᱢᱮᱱᱟ, ᱢᱮᱱᱠᱷᱟᱱ ᱱᱚᱰᱮ ᱢᱤᱫᱴᱟᱝ ᱵᱤᱥᱚᱭ ᱵᱚ ᱵᱟᱲᱟᱭ ᱫᱟᱲᱮᱭᱟᱜ ᱠᱟᱱᱟ ᱡᱮ ᱱᱩᱠᱩᱣᱟᱜ ᱫᱚ ᱥᱟᱹᱦᱤ ᱵᱤᱥᱮᱥ ᱫᱚ ᱵᱟᱝ ᱛᱟᱦᱮᱸ ᱠᱟᱱᱟ, ᱡᱟᱦᱟᱸ ᱫᱚ ᱥᱚᱴᱷᱤᱠ ᱵᱤᱥᱮᱥ ᱵᱚ ᱞᱟᱹᱭᱮᱜᱼᱟ᱾ ᱛᱚ ᱥᱚᱴᱷᱤᱠ ᱵᱤᱥᱮᱥ ᱫᱚ ᱢᱚᱱ ᱟᱹᱪᱩᱨ ᱨᱮᱭᱟᱜ ᱡᱟᱦᱟᱸ ᱫᱚ ᱯᱨᱚᱛᱷᱚᱢ ᱥᱴᱮᱯ ᱠᱟᱱᱟ, ᱟᱨ ᱫᱚᱥᱟᱨ ᱥᱴᱮᱯ ᱫᱚ ᱡᱟᱦᱟᱸ ᱫᱚ ᱮᱱᱛᱮ ᱡᱤᱥᱩ ᱢᱟᱹᱥᱤ ᱨᱮ ᱯᱟᱹᱛᱭᱟᱹᱣ, ᱟᱨ ᱱᱚᱣᱟ ᱫᱚ ᱱᱩᱠᱩ ᱴᱷᱮᱱ ᱵᱟᱝ ᱛᱟᱦᱮᱸ ᱞᱮᱱᱟ᱾ ᱛᱚ ᱡᱟᱦᱟᱸ ᱞᱮᱠᱟ ᱯᱨᱚᱪᱟᱨᱚᱠ ᱠᱚ ᱱᱚᱣᱟ ᱠᱚ ᱠᱳᱴᱟ ᱡᱮ 2 ᱯᱚᱫ ᱤᱫᱤ ᱠᱟᱛᱮ ᱡᱮ ᱧᱮᱞ ᱯᱮ ᱱᱚᱰᱮ ᱫᱚ ᱥᱚᱱᱚᱛ ᱡᱤᱣᱤ ᱵᱟᱠᱚ ᱧᱟᱢ ᱞᱮᱫᱟ, ᱛᱚ ᱱᱤᱥᱴᱟᱹ ᱯᱩᱥᱴᱟᱹ ᱛᱮ ᱱᱚᱰᱮ ᱵᱚ ᱵᱩᱡᱷᱟᱹᱣ ᱫᱟᱲᱮᱭᱟᱜ ᱠᱟᱱᱟ ᱡᱮ ᱱᱩᱠᱩᱣᱟᱜ ᱵᱤᱥᱮᱥ ᱫᱚ ᱥᱚᱴᱷᱤᱠ ᱵᱟᱝ ᱛᱟᱦᱮᱸ ᱠᱟᱱᱟ, ᱪᱮᱫᱟᱜ ᱥᱮ ᱱᱩᱠᱩ ᱫᱚ ᱡᱤᱥᱩ ᱢᱟᱹᱥᱤ ᱨᱮᱫᱚ ᱵᱟᱠᱚ ᱯᱟᱹᱛᱭᱟᱹᱣ ᱞᱮᱱᱟ᱾ ᱟᱨ 5 ᱯᱚᱫ ᱡᱮᱛᱮ ᱵᱮᱲᱮ ᱵᱚ ᱯᱟᱲᱦᱟᱣᱮᱫᱼᱟ, ᱚᱸᱰᱮ ᱟᱨᱦᱚᱸ ᱱᱤᱥᱴᱟᱹ ᱯᱩᱥᱴᱟᱹ ᱛᱮᱵᱚ ᱵᱟᱲᱟᱭ ᱫᱟᱲᱮᱭᱟᱜ ᱠᱟᱱᱟ ᱡᱮ ᱟᱨᱦᱚᱸ ᱱᱩᱠᱩ ᱫᱚ ᱡᱤᱥᱩ ᱧᱩᱛᱩᱢ ᱛᱮᱠᱚ ᱵᱟᱯᱛᱤᱥᱢᱟ ᱦᱚᱪᱚᱭᱮᱱᱟ, ᱪᱮᱫᱟᱜ ᱥᱮ ᱱᱩᱠᱩ ᱫᱚ ᱡᱤᱥᱩ ᱢᱟᱹᱥᱤ ᱨᱮᱫᱚ ᱵᱟᱠᱚ ᱯᱟᱹᱛᱭᱟᱹᱣ ᱞᱟᱦᱟ ᱞᱮᱱᱟ ᱢᱟᱲᱟᱝ ᱛᱮᱫᱚ᱾ ᱟᱨ ᱚᱱᱟ ᱤᱫᱤ ᱠᱟᱛᱮ ᱱᱚᱰᱮ ᱟᱨᱦᱚᱸ ᱡᱤᱥᱩ ᱢᱟᱹᱥᱤ ᱧᱩᱛᱩᱢ ᱛᱮ ᱟᱨᱦᱚᱸ ᱛᱷᱚᱲᱟ ᱠᱚ ᱵᱟᱯᱛᱤᱥᱢᱟ ᱦᱚᱪᱚᱭᱮ ᱠᱟᱱᱟ᱾ ᱟᱨᱦᱚᱸ 6 ᱯᱚᱫ ᱦᱚᱸ ᱱᱤᱥᱴᱟᱹ ᱯᱩᱥᱴᱟᱹ ᱟᱵᱚ ᱠᱚ ᱱᱚᱣᱟ ᱵᱟᱵᱚᱛ ᱛᱮ ᱵᱟᱲᱟᱭ ᱦᱚᱪᱚᱭᱮᱫ ᱵᱚᱣᱟ ᱡᱮ ᱥᱚᱱᱚᱛ ᱡᱤᱣᱤ ᱟᱨ ᱪᱮᱫ ᱞᱮᱠᱟᱛᱮ ᱟᱨ ᱩᱱᱠᱩ ᱨᱮ ᱛᱟᱦᱮᱸᱭᱮᱱᱟᱭ ᱢᱮᱱᱛᱮ, ᱟᱬᱜᱚᱭᱮᱱᱟᱭ ᱢᱮᱱᱛᱮ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱢᱤᱫᱴᱟᱝ ᱱᱚᱣᱟ ᱜᱮ ᱠᱟᱱ ᱛᱤᱧᱟᱹ ᱡᱮ ᱡᱮᱢᱚᱱ ᱱᱚᱝᱠᱟᱱ ᱯᱨᱚᱪᱟᱨᱚᱠ ᱴᱷᱮᱱ ᱠᱷᱚᱱᱟᱜ ᱥᱟᱵᱫᱷᱟᱱ ᱵᱚ ᱛᱟᱦᱮᱱ ᱢᱟ, ᱡᱟᱦᱟᱸᱭ ᱠᱚᱫᱚ ᱢᱤᱫᱴᱟᱝ ᱯᱚᱫ ᱟᱹᱜᱩ ᱠᱟᱛᱮ ᱥᱤᱫᱽᱫᱷᱟᱱᱛᱚ ᱠᱚ ᱵᱮᱱᱟᱣᱟ ᱟᱨ ᱡᱟᱦᱟᱸ ᱫᱚ ᱟᱣᱩᱴ ᱚᱯᱷ ᱠᱚᱱᱴᱮᱠᱥᱴ, ᱥᱚᱱᱫᱚᱨᱵᱷᱚ ᱵᱟᱦᱟᱨᱮ ᱠᱚ ᱚᱨᱛᱷᱚᱭᱟ, ᱟᱨ ᱡᱟᱦᱟᱸ ᱫᱚ ᱚᱱᱟ ᱨᱮᱭᱟᱜ ᱥᱚᱴᱷᱤᱠ ᱚᱨᱛᱷᱚ ᱦᱚᱸ ᱵᱟᱝ ᱠᱟᱱᱟ ᱟᱨ ᱥᱚᱴᱷᱤᱠ ᱵᱤᱥᱚᱭ ᱦᱚᱸ ᱚᱸᱰᱮ ᱫᱚ ᱵᱟᱝ ᱩᱰᱩᱠᱚᱜ ᱠᱟᱱᱟ᱾ ᱛᱚ ᱱᱚᱝᱠᱟᱱ ᱵᱷᱨᱟᱱᱛᱚ ᱥᱤᱠᱷᱟᱹᱣ ᱠᱚ ᱵᱟᱝ ᱯᱨᱚᱪᱟᱨᱚᱠ ᱠᱚ, ᱯᱟᱥᱴᱚᱨ ᱠᱚ ᱴᱷᱮᱱ ᱠᱷᱚᱱᱟᱜ ᱥᱟᱵᱫᱷᱟᱱ ᱵᱚ ᱛᱟᱦᱮᱱ ᱢᱟ᱾ ᱥᱟᱹᱦᱤ ᱞᱮᱠᱟᱛᱮ ᱵᱟᱭᱵᱮᱞ ᱯᱟᱲᱦᱟᱣ ᱨᱮᱭᱟᱜ ᱡᱟᱦᱟᱸ ᱫᱚ ᱟᱨ ᱥᱩᱛᱨᱚ ᱠᱟᱱᱟ, ᱚᱱᱟ ᱡᱮᱢᱚᱱ ᱵᱟᱲᱟᱭ ᱠᱟᱛᱮ ᱟᱵᱚ ᱥᱟᱹᱦᱤ ᱞᱮᱠᱟᱛᱮ ᱵᱚᱪᱚᱱ ᱨᱮᱭᱟᱜ ᱠᱚᱢ ᱥᱮ ᱠᱚᱢ ᱵᱮᱥᱤᱠ ᱱᱚᱞᱮᱡᱽ ᱵᱚ ᱫᱚᱦᱚᱭ ᱢᱟ, ᱛᱟᱦᱚᱞᱮ ᱱᱚᱝᱠᱟᱱ ᱯᱨᱚᱪᱟᱨᱚᱠ ᱴᱷᱮᱱ ᱠᱷᱚᱱᱟᱜ ᱟᱵᱚ ᱠᱚᱵᱚ ᱟᱨ ᱵᱚ ᱵᱟᱧᱪᱟᱣ ᱫᱟᱲᱮᱭᱟᱜᱼᱟ᱾ ᱢᱮᱱᱠᱷᱟᱱ ᱱᱩᱠᱩ ᱟᱲᱜᱩᱢ ᱥᱟᱲᱜᱩᱢ ᱯᱚᱫ ᱱᱟᱰᱮ ᱦᱟᱸᱰᱮ ᱠᱷᱚᱱᱟᱜ ᱟᱹᱜᱩ ᱠᱟᱛᱮ ᱟᱨ ᱢᱤᱫᱴᱟᱝ ᱥᱤᱫᱽᱫᱷᱟᱱᱛᱚ ᱡᱳᱨ ᱮᱢᱚᱜ ᱞᱟᱹᱜᱤᱫ ᱛᱮᱠᱚ ᱠᱩᱨᱩᱢᱩᱴᱩᱭᱟ᱾ ᱢᱮᱱᱠᱷᱟᱱ ᱯᱩᱨᱟᱹᱯᱩᱨᱤ ᱟᱵᱚ ᱠᱚ ᱵᱟᱭᱵᱮᱞ ᱨᱮᱭᱟᱜ ᱥᱤᱫᱽᱫᱷᱟᱱᱛᱚ ᱪᱮᱛᱟᱱ ᱨᱮ ᱟᱵᱚ ᱠᱚ ᱵᱟᱲᱟᱭ ᱡᱟᱹᱨᱩᱨᱤ ᱠᱟᱱᱟ᱾ ᱟᱨ ᱚᱱᱟ ᱯᱚᱨᱮᱛᱮ ᱩᱛᱟᱹᱨ ᱯᱚᱫ ᱟᱨ ᱱᱚᱣᱟ ᱟᱵᱚ ᱵᱚ ᱛᱩᱞᱚᱱᱟ ᱞᱮᱠᱷᱟᱱ ᱩᱛᱟᱹᱨ ᱥᱟᱹᱦᱤ ᱪᱮᱫ ᱠᱟᱱᱟ ᱵᱚ ᱵᱩᱡᱷᱟᱹᱣ ᱫᱟᱲᱮᱭᱟᱜᱼᱟ᱾ ᱟᱨ ᱯᱩᱨᱟᱹᱯᱩᱨᱤ ᱚᱱᱟᱛᱮ ᱟᱵᱚ ᱵᱟᱭᱵᱮᱞ ᱨᱮᱭᱟᱜ ᱥᱚᱴᱷᱤᱠ ᱜᱮᱭᱟᱱ ᱛᱟᱦᱮᱸ ᱡᱟᱹᱨᱩᱨᱤ ᱠᱟᱱᱟ᱾ ᱛᱚ ᱥᱟᱱᱟᱢ ᱠᱚ ᱱᱚᱣᱟ ᱵᱷᱤᱰᱤᱭᱳ ᱨᱮ ᱱᱤᱱᱟᱹᱜ ᱜᱮ᱾ ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱜᱮ ᱟᱨ ᱱᱚᱝᱠᱟᱱᱟᱜ ᱵᱤᱥᱮᱥ ᱥᱚᱢᱵᱚᱱᱫᱷᱤᱭᱚ ᱵᱟᱝᱢᱟ ᱥᱚᱱᱟᱛᱚᱱ ᱫᱷᱚᱨᱢᱚ ᱵᱟᱵᱚᱫ ᱛᱮ ᱡᱟᱦᱟᱸ ᱛᱤᱱᱟᱹᱜ ᱢᱤᱥᱠᱚᱱᱥᱮᱯᱥᱚᱱ ᱢᱮᱱᱟᱜᱼᱟ, ᱵᱷᱩᱞ ᱫᱷᱟᱨᱚᱱᱟ ᱢᱮᱱᱟᱜᱼᱟ, ᱟᱨ ᱚᱱᱟ ᱥᱟᱱᱟᱢ ᱠᱚ ᱟᱨ ᱟᱯᱮ ᱠᱚᱴᱷᱮᱱ ᱥᱚᱫᱚᱨ ᱞᱟᱹᱜᱤᱫ ᱛᱤᱧ ᱠᱩᱨᱩᱢᱩᱴᱩᱭᱟ᱾ ᱥᱟᱱᱟᱢ ᱠᱚ ᱡᱚᱦᱟᱨ, ᱡᱚᱭ ᱢᱟᱹᱥᱤ᱾